ᱪᱮᱫ ᱮᱢ ᱢᱮᱱ ᱠᱮᱫᱟ? ᱤᱧ ᱮᱢ ᱫᱟᱞᱤᱧᱟ? ᱤᱧ ᱫᱟᱞ ᱠᱟᱛᱮ ᱞᱟᱝ ᱜᱩᱸᱰᱟᱹ ᱢᱮᱭᱟ᱾ ᱤᱧ ᱮᱢ ᱫᱟᱞᱤᱧᱟ? ᱤᱧ? ᱟᱢ ᱱᱚᱝᱠᱟ ᱞᱟᱝ ᱫᱟᱞ ᱚᱴᱟᱝ ᱢᱮᱭᱟ, ᱱᱚᱝᱠᱟ᱾ ᱦᱮᱸ? ᱚᱱᱠᱟᱢ ᱫᱟᱞ ᱚᱴᱟᱝ ᱧᱟ? ᱠᱚᱫᱮ ᱞᱮᱠᱟ ᱞᱟᱝ ᱫᱟᱞ ᱩᱨᱞᱟᱹ ᱢᱮᱭᱟ᱾ ᱪᱮᱫ ᱮᱢ ᱢᱮᱱ ᱠᱮᱫᱟ? ᱠᱚᱫᱮ ᱞᱮᱠᱟᱢ ᱫᱟᱞ ᱩᱨᱞᱟᱹᱣᱤᱧᱟ? ᱱᱚᱝᱠᱟ ᱜᱮ ᱟᱢᱟᱜ ᱦᱚᱲᱢᱚ ᱨᱮ ᱱᱚᱣᱟ ᱴᱷᱮᱸᱜᱟ ᱨᱟᱹᱯᱩᱫᱚᱜᱼᱟ᱾ ᱧᱮᱞᱮᱫ ᱢᱮᱭᱟ ᱛᱤᱱᱟᱹᱜ ᱨᱟᱴ ᱠᱚᱲᱟ ᱠᱟᱱᱟᱢ᱾ ᱢᱟᱥᱮ ᱱᱚᱣᱟ ᱪᱟᱯᱟᱞ ᱠᱷᱚᱡ ᱛᱟᱜ ᱥᱮ ᱛᱟᱜ ᱞᱟᱜᱟᱜ ᱢᱮ ᱱᱚᱣᱟ ᱥᱟᱶ, ᱧᱮᱞᱮᱫ ᱢᱮᱭᱟ ᱞᱟᱝ ᱦᱟᱸᱜ᱾ ᱢᱟᱥᱮ ᱟᱢ ᱱᱚᱣᱟ ᱪᱟᱯᱟᱞ ᱦᱮᱡ ᱠᱟᱛᱮ ᱤᱫᱤ ᱥᱮ ᱤᱫᱤ ᱞᱟᱜᱟᱭ ᱢᱮ᱾ ᱚᱱᱟ ᱠᱷᱚᱡ ᱛᱟᱜ ᱥᱮ ᱛᱟᱵᱚᱜ ᱢᱮ ᱱᱚᱛᱮ᱾ ᱫᱟᱞ ᱢᱮᱭᱟ ᱵᱟᱝ, ᱫᱟᱞ ᱩᱞᱟᱹ ᱢᱮᱭᱟᱹᱧ ᱢᱟᱭᱟᱢ ᱜᱮ᱾ ᱢᱟᱥᱮ ᱚᱱᱟ ᱪᱟᱯᱟᱞ ᱠᱷᱚᱡ ᱛᱟᱜ ᱥᱮ ᱛᱟᱜ ᱞᱟᱜᱟᱜ ᱢᱮ᱾ ᱟᱨ ᱵᱟᱹᱧ ᱧᱮᱞᱮᱫ ᱢᱮ, ᱟᱢᱟᱜ ᱪᱟᱯᱟᱞ ᱤᱫᱤ ᱢᱮ᱾ ᱵᱟᱝ ᱮᱢᱟᱣ ᱟᱠᱟᱫ ᱢᱮᱭᱟ ᱦᱟᱸᱜ᱾